ᱱᱚᱰᱮ ᱡᱟᱦᱟᱸ ᱱᱚᱣᱟ ᱢᱟᱨᱟᱝ ᱵᱩᱨᱩ ᱫᱚ ᱥᱟᱱᱟᱢ ᱟᱹᱫᱤᱵᱟᱹᱥᱤ ᱨᱮᱱ ᱥᱮ ᱥᱟᱱᱛᱟᱲ ᱥᱚᱢᱟᱡᱽ ᱨᱮᱱᱟᱜ ᱠᱟᱱᱟ ᱠᱚ, ᱵᱚᱸᱜᱟ ᱠᱟᱱᱟᱭ᱾ ᱢᱮᱱᱠᱷᱟᱡ ᱱᱚᱰᱮ ᱢᱟ ᱠᱷᱟᱹᱞᱤ ᱟᱹᱫᱤᱵᱟᱹᱥᱤ ᱥᱮᱸᱜᱮᱞ ᱚᱵᱷᱤᱡᱟᱱ ᱜᱮ ᱦᱮᱱᱟᱜ ᱯᱮᱭᱟ ᱥᱮ ᱮᱴᱟᱜ ᱥᱚᱝᱜᱚᱴᱷᱚᱱ ᱥᱮ ᱥᱚᱢᱟᱡᱽ ᱠᱚᱨᱮ ᱱᱚᱝᱠᱟ ᱢᱟᱹᱡᱷᱤ ᱦᱟᱲᱟᱢ ᱠᱚ ᱱᱚᱝᱠᱟ ᱠᱚ ᱦᱮᱡ ᱠᱟᱱᱟ? ᱱᱚᱰᱮ ᱡᱩᱫᱤ ᱵᱟᱭ ᱨᱩᱣᱟᱹᱲᱚᱜᱼᱟ, ᱛᱟᱦᱚᱞᱮ ᱱᱚᱣᱟ ᱢᱟᱨᱟᱝ ᱵᱩᱨᱩ, ᱦᱤᱨᱞᱟᱹ ᱢᱟᱨᱟᱝ ᱵᱩᱨᱩ ᱨᱚᱲ ᱵᱟᱹᱜᱤᱜᱼᱟ ᱥᱮ ᱪᱮᱫ ᱞᱮᱠᱟ? ᱥᱟᱱᱛᱟᱲ ᱢᱟᱠᱚ ᱟᱹᱰᱤ ᱜᱟᱱ ᱜᱮ ᱦᱮᱱᱟᱜ ᱠᱚᱣᱟ, ᱢᱮᱱᱠᱷᱟᱱ ᱪᱮᱫᱟᱜ ᱱᱚᱰᱮ ᱵᱟᱠᱚ ᱥᱮᱞᱮᱫᱚᱜ ᱠᱟᱱᱟ? ᱵᱟᱠᱚ ᱵᱟᱰᱟᱭᱟ ᱥᱮ ᱱᱩᱠᱩ ᱥᱚᱢᱟᱡᱽ ᱨᱮ ᱡᱟᱜᱽᱣᱟᱨ ᱵᱟᱹᱱᱩᱜ ᱠᱚᱣᱟ ᱡᱮ ᱱᱚᱣᱟ ᱠᱚ ᱨᱮᱡ ᱠᱟᱜ ᱞᱮᱭᱟ, ᱱᱚᱣᱟ ᱵᱟᱠᱚ ᱵᱟᱰᱟᱭᱟ? ᱦᱤᱱᱫᱩ ᱥᱚᱢᱟᱡᱽ ᱨᱮᱠᱚ ᱧᱮᱞ ᱞᱮᱱᱟ, ᱡᱟᱦᱟᱸ ᱚᱱᱟ ᱵᱟᱵᱨᱤ ᱢᱚᱥᱡᱤᱫ, ᱚᱱᱟ ᱠᱚ ᱨᱮᱡ ᱨᱩᱣᱟᱹᱲ ᱠᱮᱫᱟ, ᱨᱟᱢ ᱢᱚᱱᱫᱤᱨ ᱠᱚ ᱵᱮᱱᱟᱣ ᱠᱮᱫᱟ᱾ ᱱᱚᱝᱠᱟ हमारा है, हमारा है। ᱡᱚᱦᱟᱨ ᱜᱮ, ᱥᱟᱨ ᱥᱟᱹᱜᱩᱱ ᱢᱤᱰᱤᱭᱟ ᱯᱟᱦᱴᱟ ᱠᱷᱚᱱ ᱥᱟᱱᱟᱢ ᱠᱚ ᱥᱟᱹᱜᱩᱱ ᱫᱟᱨᱟᱢ᱾ ᱛᱤᱦᱤᱧ ᱡᱟᱦᱟᱸ ᱢᱟᱨᱟᱝ ᱵᱩᱨᱩ ᱠᱚ ᱨᱮᱡ ᱠᱟᱜ ᱵᱚᱱ ᱡᱚᱭᱱᱤ ᱫᱷᱚᱨᱚᱢ ᱵᱟᱞᱟ, ᱚᱱᱟ ᱠᱟᱨᱚᱱ ᱛᱮ ᱢᱟᱞᱫᱟ ᱡᱮᱞᱟ ᱨᱮ ᱛᱤᱦᱤᱧ ᱵᱤᱨᱳᱫᱷ ᱯᱨᱚᱫᱚᱨᱥᱚᱱ ᱦᱩᱭᱩᱜ ᱠᱟᱱᱟ, ᱰᱤᱮᱢ ᱰᱮᱯᱩᱴᱮᱥᱚᱱ᱾ ᱚᱸᱰᱮ ᱜᱮ ᱪᱟᱞᱟᱜ ᱦᱩᱭᱩᱜ ᱠᱟᱱᱟ ᱱᱤᱛᱚᱜ᱾ ᱟᱨ ᱱᱚᱣᱟ ᱥᱟᱶᱛᱮ ᱱᱩᱭ ᱟᱹᱫᱤᱵᱟᱹᱥᱤ ᱥᱮᱸᱜᱮᱞ ᱚᱵᱷᱤᱡᱟᱱ ᱨᱮᱱ ᱱᱮᱛᱟ ᱵᱚᱱ ᱧᱟᱢ ᱟᱠᱟᱫ ᱠᱚᱣᱟ, ᱱᱩᱠᱩ ᱴᱷᱮᱱ ᱵᱚᱱ ᱵᱟᱰᱟᱭ ᱧᱟᱢᱟ ᱱᱚᱰᱮ ᱪᱮᱫ ᱪᱮᱫ ᱫᱟᱹᱵᱤ ᱠᱚ ᱮᱢᱟ᱾ ᱟᱪᱪᱷᱟ, ᱚᱸᱰᱮ ᱰᱤᱮᱢ ᱴᱷᱮᱱ ᱪᱟᱞᱟᱣ ᱠᱟᱛᱮ ᱱᱚᱰᱮ ᱪᱮᱫ ᱫᱟᱹᱵᱤ ᱯᱮ ᱮᱢ ᱞᱟᱹᱜᱤᱫ? ᱟᱞᱮ ᱟᱹᱫᱤᱵᱟᱹᱥᱤ ᱥᱮᱸᱜᱮᱞ ᱚᱵᱷᱤᱡᱟᱱ ᱯᱟᱦᱴᱟ ᱥᱮᱫ ᱠᱷᱚᱱ ᱯᱟᱹᱨᱥᱤ ᱡᱤᱛᱠᱟᱹᱨᱤᱭᱟᱹ ᱥᱟᱞᱠᱷᱟᱱ ᱢᱩᱨᱢᱩᱣᱟᱜ ᱱᱮᱛᱨᱤᱛᱵ ᱛᱮ ᱵᱷᱟᱨᱚᱛ ᱵᱚᱨᱥᱚ ᱨᱮᱱᱟᱜ 50 ᱜᱚᱴᱟᱝ ᱡᱮᱞᱟ ᱨᱮ ᱛᱮᱦᱮᱧ ᱫᱷᱟᱨᱱᱟ ᱟᱨ ᱫᱷᱟᱨᱱᱟ ᱢᱟᱫᱽᱫᱷᱚᱢ ᱛᱮ ᱰᱮᱯᱩᱴᱮᱥᱚᱱ ᱠᱚ ᱪᱟᱞᱟᱜ ᱠᱟᱱᱟ᱾ ᱟᱨ ᱱᱚᱣᱟ ᱫᱚ ᱰᱤᱮᱢ ᱢᱟᱫᱽᱫᱷᱚᱢ ᱛᱮ ᱨᱟᱥᱴᱨᱚᱯᱚᱛᱤ ᱴᱷᱮᱱ ᱫᱟᱹᱵᱤ ᱥᱟᱠᱟᱢ ᱞᱮ ᱮᱢᱟᱭ ᱠᱟᱱᱟ, ᱡᱟᱦᱟᱸ ᱫᱚᱵᱚᱱ ᱵᱟᱰᱟᱭ ᱜᱮᱭᱟ ᱯᱟᱨᱟᱥᱱᱟᱛᱷ ᱢᱟᱨᱟᱝ ᱵᱩᱨᱩ ᱡᱷᱩᱯ ᱡᱟᱦᱮᱨ, ᱱᱚᱣᱟ ᱫᱚ ᱟᱹᱫᱤᱵᱟᱹᱥᱤᱭᱟᱜ ᱠᱟᱱᱟ, ᱟᱹᱫᱤᱵᱟᱹᱥᱤ ᱥᱟᱱᱛᱟᱞ ᱠᱚᱢᱩᱱᱤᱴᱤᱭᱟᱜ ᱠᱟᱱᱟ᱾ ᱢᱟᱨᱟᱝ ᱵᱩᱨᱩ ᱡᱷᱩᱯ ᱡᱟᱦᱮᱨ ᱛᱮᱦᱮᱧ ᱠᱚ ᱡᱮᱱ ᱥᱚᱢᱯᱨᱚᱫᱟᱭ ᱨᱮᱱ ᱠᱚ ᱨᱮᱨᱮᱡ ᱠᱟᱱᱟ ᱟᱨ ᱯᱩᱨᱟᱹ ᱟᱠᱚᱣᱟᱜ ᱠᱟᱵᱽᱡᱟ ᱨᱮᱠᱚ ᱟᱹᱜᱩ ᱠᱟᱫᱟ᱾ ᱡᱟᱛᱮ ᱚᱱᱟᱛᱮ ᱟᱞᱮ ᱨᱟᱥᱴᱨᱚᱯᱚᱛᱤ ᱞᱮ ᱵᱟᱰᱟᱭ ᱦᱚᱪᱚᱭᱮᱫᱮ ᱠᱟᱱᱟ, ᱵᱷᱟᱨᱚᱛ ᱥᱚᱨᱠᱟᱨ ᱞᱮ ᱵᱟᱰᱟᱭ ᱦᱚᱪᱚᱭᱮᱭᱟ ᱵᱟᱰᱟᱭ ᱦᱚᱪᱚᱭᱮᱭᱟ ᱨᱟᱥᱴᱨᱚ ᱰᱤᱮᱢ ᱢᱟᱫᱽᱫᱷᱚᱢ ᱛᱮ, ᱡᱟᱛᱮ ᱯᱟᱨᱟᱥᱱᱟᱛᱷ ᱢᱟᱨᱟᱝ ᱵᱩᱨᱩ ᱫᱚ ᱟᱹᱫᱤᱵᱟᱹᱥᱤᱭᱟᱜ ᱥᱟᱱᱛᱟᱲᱟᱜ ᱠᱟᱱᱟ, ᱡᱟᱛᱮ ᱥᱟᱱᱛᱟᱲ ᱞᱟᱹᱜᱤᱫ ᱱᱟᱣᱟ ᱛᱮ ᱟᱨᱦᱚᱸᱭ ᱰᱤᱜᱽᱞᱟᱨ ᱢᱟ᱾ ᱠᱟᱨᱚᱱ ᱵᱟᱰᱟᱭ ᱢᱮᱱᱟᱜ ᱜᱮᱭᱟ, ᱤᱝᱞᱮᱱᱰ ᱠᱷᱚᱱ ᱯᱨᱤᱵᱷᱤ ᱠᱟᱣᱩᱱᱥᱤᱞ ᱨᱮ ᱚᱸᱰᱮ ᱦᱚᱸ ᱟᱵᱚ ᱨᱟᱭ ᱵᱚᱱ ᱧᱟᱢ ᱟᱠᱟᱫᱟ ᱡᱮ ᱯᱟᱨᱟᱥᱱᱟᱛᱷ ᱢᱟᱨᱟᱝ ᱵᱩᱨᱩ ᱫᱚ ᱟᱹᱫᱤᱵᱟᱹᱥᱤᱭᱟᱜ ᱠᱟᱱ ᱜᱮᱭᱟ᱾ ᱢᱮᱱᱠᱷᱟᱱ ᱠᱚ ᱡᱮᱱ ᱥᱚᱢᱯᱨᱚᱫᱟᱭ ᱱᱟᱣᱟ ᱛᱮ ᱫᱟᱣᱟ ᱠᱚ ᱨᱟᱠᱟᱵ ᱟᱠᱟᱫᱟ, ᱚᱱᱟ ᱫᱚ ᱵᱟᱝᱢᱟ ᱵᱚᱞᱮ ᱩᱱᱠᱩᱣᱟᱜ ᱠᱟᱱᱟ᱾ ᱟᱫᱚ ᱚᱱᱟ ᱫᱚ ᱟᱞᱮ ᱵᱟᱞᱮ ᱵᱚᱨᱫᱟᱥᱛᱚᱭᱟ, ᱠᱟᱨᱚᱱ ᱢᱟᱨᱟᱝ ᱵᱩᱨᱩ ᱨᱮ ᱟᱜᱷᱟᱛ, ᱢᱟᱨᱟᱝ ᱵᱩᱨᱩ ᱫᱚ ᱨᱮᱱ ᱤᱥᱥᱚᱨ ᱜᱚᱰ ᱞᱮᱠᱟᱱᱤᱡ ᱠᱟᱱᱟᱭ᱾ ᱢᱟᱨᱟᱝ ᱵᱩᱨᱩ ᱠᱚ ᱨᱮᱡ ᱠᱮᱫᱮᱭᱟ᱾ ᱟᱹᱫᱤᱵᱟᱹᱥᱤ ᱥᱚᱢᱟᱡᱽ ᱨᱮᱱ ᱡᱚᱛᱚ ᱠᱷᱚᱱ ᱞᱟᱹᱴᱩ ᱤᱥᱥᱚᱨ ᱟᱨ ᱵᱚᱸᱜᱟ ᱠᱟᱱ ᱛᱟᱞᱮᱭᱟᱭ᱾ ᱚᱱᱟ ᱞᱟᱹᱜᱤᱫ ᱛᱮ ᱟᱞᱮ ᱵᱟᱞᱮ ᱵᱟᱹᱜᱤᱭᱟ᱾ ᱚᱱᱟ ᱞᱟᱹᱜᱤᱫ ᱛᱮ ᱛᱮᱦᱮᱧ ᱞᱮᱠᱟᱱ ᱫᱤᱱ ᱨᱮ ᱟᱹᱫᱤᱵᱟᱹᱥᱤ ᱥᱮᱸᱜᱮᱞ ᱚᱵᱷᱤᱡᱟᱱ 50ᱴᱤ ᱡᱮᱞᱟ ᱨᱮ ᱫᱷᱚᱨᱱᱟ ᱟᱨ ᱰᱮᱯᱩᱴᱮᱥᱚᱱ ᱪᱟᱞᱟᱜ ᱠᱟᱱᱟ᱾ ᱥᱟᱸᱜᱮ ᱟᱛᱮ ᱢᱟᱞᱫᱟ ᱡᱮᱞᱟ ᱨᱮ ᱟᱞᱮ ᱦᱚᱸᱞᱮ ᱦᱚᱸᱜᱼᱚᱭ ᱞᱮ ᱡᱚᱢᱮᱞᱟᱭ ᱠᱟᱛᱮ ᱰᱤᱮᱢ ᱚᱯᱷᱤᱥ ᱞᱮ ᱪᱟᱞᱟᱜ ᱠᱟᱱᱟ᱾ ᱱᱚᱰᱮ ᱡᱟᱦᱟᱸ ᱱᱚᱣᱟ ᱢᱟᱨᱟᱝ ᱵᱩᱨᱩ ᱫᱚ ᱥᱟᱱᱟᱢ ᱟᱹᱫᱤᱵᱟᱹᱥᱤ ᱨᱮᱱ ᱥᱮ ᱥᱟᱱᱛᱟᱲ ᱥᱚᱢᱟᱡᱽ ᱨᱮᱱᱟᱜ ᱠᱟᱱᱟ ᱠᱚ, ᱵᱚᱸᱜᱟ ᱠᱟᱱᱟᱭ, ᱢᱮᱱᱠᱷᱟᱡ ᱱᱚᱰᱮ ᱢᱟ ᱠᱷᱟᱹᱞᱤ ᱟᱹᱫᱤᱵᱟᱹᱥᱤ ᱥᱮᱸᱜᱮᱞ ᱚᱵᱷᱤᱡᱟᱱ ᱜᱮ ᱦᱮᱱᱟᱜ ᱯᱮᱭᱟ ᱥᱮ ᱮᱴᱟᱜ ᱥᱚᱝᱜᱚᱴᱷᱚᱱ ᱥᱮ ᱥᱚᱢᱟᱡᱽ ᱠᱚᱨᱮ ᱱᱚᱝᱠᱟ ᱢᱟᱹᱡᱷᱤ ᱦᱟᱲᱟᱢ ᱠᱚ ᱱᱚᱝᱠᱟ ᱠᱚ ᱦᱮᱡ ᱠᱟᱱᱟ ᱱᱚᱰᱮ? ᱵᱟᱝ, ᱱᱚᱰᱮ ᱫᱚ ᱮᱠᱮᱱ ᱟᱹᱫᱤᱵᱟᱹᱥᱤ ᱥᱮᱸᱜᱮᱞ ᱚᱵᱷᱤᱡᱟᱱ ᱨᱮᱱ ᱜᱮ ᱢᱮᱱᱟᱜ ᱞᱮᱭᱟ, ᱢᱮᱱᱠᱷᱟᱱ ᱮᱴᱟᱜ ᱠᱚᱣᱟᱜ ᱱᱤᱭᱟᱹ ᱥᱮᱱᱴᱤᱢᱮᱱᱴ ᱥᱮ ᱟᱹᱜᱩ ᱡᱟᱹᱨᱩᱲ ᱠᱟᱱᱟ᱾ ᱱᱤᱛ ᱫᱷᱟᱹᱵᱤᱡ ᱛᱮ ᱱᱤᱭᱟᱹ ᱟᱹᱫᱤᱵᱟᱹᱥᱤ ᱛᱟᱞᱟᱨᱮ, ᱥᱟᱱᱛᱟᱲ ᱛᱟᱞᱟᱨᱮ ᱱᱚᱣᱟ ᱨᱮᱱᱟᱜ ᱥᱮᱱᱴᱤᱢᱮᱱᱴ, ᱩᱱᱠᱩᱣᱟᱜ ᱫᱩᱞᱟᱹᱲ, ᱥᱚᱢᱟᱡᱽ ᱨᱮᱱᱟᱜ ᱫᱩᱞᱟᱹᱲ, ᱢᱟᱨᱟᱝ ᱵᱩᱨᱩ ᱨᱮᱱᱟᱜ ᱫᱩᱞᱟᱹᱲ ᱵᱟᱹᱱᱩᱜ ᱛᱟᱠᱚᱣᱟ᱾ ᱟᱹᱛᱷᱟᱹᱣᱲᱤ ᱠᱚ ᱥᱚᱝᱜᱚᱴᱷᱚᱱ ᱵᱟᱲᱟᱭᱮᱫᱟ ᱯᱚᱠᱮᱴ ᱢᱟᱱᱤ ᱞᱟᱹᱜᱤᱫ, ᱞᱟᱡ ᱟᱨ ᱯᱚᱨᱤᱵᱟᱨ ᱞᱟᱹᱜᱤᱫ᱾ ᱢᱮᱱᱠᱷᱟᱱ ᱛᱮᱦᱮᱧ ᱢᱟᱨᱟᱝ ᱵᱩᱨᱩ ᱜᱩᱡᱩᱜ ᱠᱟᱱᱟᱭ, ᱜᱩᱡᱩᱜ ᱨᱮ ᱢᱮᱱᱟᱭᱟ᱾ ᱢᱟᱨᱟᱝ ᱵᱩᱨᱩᱭ ᱦᱚᱦᱚᱭᱮᱫᱟ, "ᱫᱟᱞᱮ ᱵᱚᱱ ᱟᱹᱫᱤᱵᱟᱹᱥᱤ, ᱢᱤᱫᱩᱜ ᱯᱮ ᱢᱟ, ᱤᱧ ᱵᱟᱧᱪᱟᱣᱤᱧ ᱯᱮ", ᱢᱮᱱᱠᱷᱟᱱ ᱱᱩᱭ ᱢᱟᱨᱟᱝ ᱵᱩᱨᱩ ᱵᱟᱧᱪᱟᱣ ᱞᱟᱹᱜᱤᱫ ᱚᱠᱚᱭ ᱟᱹᱫᱤᱵᱟᱹᱥᱤ ᱥᱚᱝᱜᱚᱴᱷᱚᱱ ᱦᱚᱸ ᱵᱟᱠᱚ ᱧᱮᱞ ᱧᱟᱢᱚᱜ ᱠᱟᱱᱟ, ᱮᱠᱢᱟᱛᱨᱚ ᱯᱟᱹᱨᱥᱤ ᱡᱤᱛᱠᱟᱹᱨᱤᱭᱟᱹ ᱥᱟᱞᱠᱷᱟᱱ ᱢᱩᱨᱢᱩ ᱟᱨ ᱟᱹᱫᱤᱵᱟᱹᱥᱤ ᱥᱮᱸᱜᱮᱞ ᱚᱵᱷᱤᱡᱟᱱ ᱪᱷᱟᱲᱟ᱾ ᱤᱱᱟᱹ ᱪᱷᱟᱲᱟ ᱫᱚ ᱟᱨ ᱚᱠᱚᱭ ᱦᱚᱸ ᱵᱟᱹᱱᱩᱜ ᱠᱚᱣᱟ᱾ ᱛᱚ ᱮᱱᱛᱮ ᱨᱮᱦᱚᱸ ᱟᱞᱮᱭᱟᱜ ᱟᱨᱫᱟᱥ ᱟᱨ ᱱᱮᱦᱚᱨ ᱠᱟᱱᱟ, ᱟᱞᱮ ᱟᱨ ᱡᱩᱫᱤ ᱵᱟᱠᱚ ᱜᱚᱲᱚᱜᱼᱟ, ᱮᱴᱟᱜ ᱠᱚᱦᱚᱸ ᱡᱩᱫᱤ ᱵᱟᱠᱚ ᱜᱚᱲᱚᱜᱼᱟ, ᱟᱹᱫᱤᱵᱟᱹᱥᱤ ᱥᱚᱝᱜᱚᱴᱷᱚᱱ ᱠᱚ ᱟᱞᱚ ᱠᱚ ᱜᱚᱲᱚ ᱦᱚᱪᱚᱱ, ᱟᱹᱫᱤᱵᱟᱹᱥᱤ ᱥᱮᱸᱜᱮᱞ ᱚᱵᱷᱤᱡᱟᱱ ᱟᱡ ᱛᱮᱜᱮ ᱢᱟᱨᱟᱝ ᱵᱩᱨᱩ ᱟᱞᱮ ᱵᱟᱧᱪᱟᱣᱮᱭᱟᱭ, ᱟᱞᱮ ᱞᱮ ᱵᱟᱧᱪᱟᱣᱮᱭᱟ᱾ ᱢᱮᱱᱠᱷᱟᱱ ᱱᱚᱰᱮ ᱢᱟ ᱦᱟᱸᱜ ᱡᱟᱦᱟᱸ ᱟᱹᱫᱤᱵᱟᱹᱥᱤ ᱨᱮᱱ ᱡᱚᱛᱚ ᱠᱷᱚᱱ ᱞᱟᱹᱴᱩ ᱵᱚᱸᱜᱟ ᱠᱟᱱᱟ ᱢᱟᱨᱟᱝ ᱵᱩᱨᱩ, ᱢᱮᱱᱠᱷᱟᱱ ᱛᱮᱦᱮᱧ ᱱᱚᱣᱟ ᱠᱚ ᱡᱚᱭᱱ ᱫᱷᱚᱨᱚᱢ ᱵᱟᱞᱟ ᱠᱚ ᱦᱟᱛᱟᱣ ᱠᱮᱫᱮᱭᱟ᱾ ᱟᱫᱚ ᱱᱩᱭ ᱡᱩᱫᱤ ᱵᱟᱭ ᱨᱩᱣᱟᱹᱲ ᱫᱟᱲᱮᱭᱟᱜ ᱠᱷᱟᱡ, ᱡᱩᱫᱤ ᱱᱚᱝᱠᱟ ᱟᱹᱫᱤᱵᱟᱹᱥᱤ ᱥᱟᱱᱛᱟᱲ ᱦᱚᱲ ᱵᱟᱠᱚ ᱡᱩᱢᱤᱫ ᱞᱮᱱᱠᱷᱟᱡ, ᱱᱚᱰᱮ ᱚᱠᱟ ᱞᱮᱠᱟᱨᱮ ᱱᱩᱭ ᱨᱩᱣᱟᱹᱲ ᱠᱚᱜᱼᱟ? ᱟᱨ ᱡᱩᱫᱤ ᱵᱟᱭ ᱨᱩᱣᱟᱹᱲᱚᱜᱼᱟ, ᱛᱟᱦᱚᱞᱮ ᱱᱩᱭᱟᱜ ᱢᱟᱨᱟᱝ ᱵᱩᱨᱩ, ᱦᱤᱨᱞᱟᱹ ᱢᱟᱨᱟᱝ ᱵᱩᱨᱩ ᱨᱚᱲ ᱵᱟᱹᱜᱤᱜᱼᱟ ᱥᱮ ᱪᱮᱫ ᱞᱮᱠᱟ? ᱦᱳᱭ, ᱚᱱᱟᱜᱮ ᱢᱚᱱᱮ ᱠᱟᱱᱟ, ᱡᱟᱦᱟᱸᱭ ᱟᱹᱫᱤᱵᱟᱹᱥᱤ ᱠᱚ ᱡᱩᱫᱤ ᱢᱟᱨᱟᱝ ᱵᱩᱨᱩ ᱵᱟᱠᱚ ᱧᱩᱢᱮᱭᱟ, ᱵᱚᱸᱜᱟ ᱵᱩᱨᱩ ᱵᱟᱠᱚ ᱢᱮᱱᱛᱮ ᱵᱟᱠᱚ ᱞᱮᱠᱷᱟᱭᱮᱭᱟ, ᱚᱱᱟ ᱞᱟᱹᱜᱤᱫ ᱛᱮ ᱩᱱᱠᱩᱣᱟᱜ ᱢᱟᱭᱟᱢ ᱵᱟᱝ ᱦᱮᱰᱮᱡᱚᱜ ᱠᱟᱱᱟ᱾ ᱟᱠᱚᱣᱟᱜ ᱚᱥᱛᱤᱛᱛᱚ, ᱟᱠᱚᱣᱟᱜ ᱞᱟᱹᱴᱩ ᱤᱥᱥᱚᱨ ᱵᱚᱸᱜᱟ ᱠᱚ ᱨᱮᱡᱮ ᱠᱟᱱᱟ, ᱵᱚᱦᱚᱜ ᱜᱮ ᱜᱤᱨᱤ ᱜᱤᱰᱤ ᱠᱮᱫᱟ ᱛᱟᱢᱟ, ᱦᱚᱲᱢᱚ ᱫᱚᱢ ᱪᱤᱠᱟᱹᱭᱟ? ᱴᱷᱤᱠ ᱜᱮᱭᱟ, ᱟᱫᱚ ᱚᱱᱟ ᱞᱮᱠᱟᱛᱮ ᱛᱮᱦᱮᱧ ᱟᱵᱚ ᱠᱚ ᱛᱟᱞᱟᱨᱮ ᱱᱤᱭᱟᱹ ᱦᱩᱭᱩᱜ ᱡᱟᱹᱨᱩᱲ᱾ ᱚᱱᱟ ᱦᱩᱭᱩᱜ ᱡᱟᱹᱨᱩᱲ ᱡᱮ ᱛᱤᱦᱤᱧ ᱡᱮ ᱥᱟᱱᱛᱟᱲ ᱟᱹᱫᱤᱵᱟᱹᱥᱤ ᱨᱮᱱ ᱵᱚᱸᱜᱟ ᱠᱟᱱᱟ ᱡᱚᱛᱚ ᱠᱷᱚᱱ ᱞᱟᱹᱴᱩ ᱵᱚᱸᱜᱟ ᱢᱟᱨᱟᱝ ᱵᱩᱨᱩ, ᱟᱨ ᱱᱩᱭ ᱢᱟᱨᱟᱝ ᱵᱩᱨᱩ ᱟᱵᱚ ᱠᱚ ᱨᱮᱡᱮᱫ ᱵᱚᱱᱟ, ᱮᱱᱛᱮ ᱨᱮᱦᱚᱸ ᱩᱱᱠᱩᱣᱟᱜ ᱢᱟᱭᱟᱢ ᱵᱟᱝ ᱦᱮᱰᱮᱡᱚᱜ ᱠᱟᱱᱟ᱾ ᱱᱤᱭᱟᱹ ᱠᱷᱚᱱ ᱞᱟᱡᱟ ᱯᱟᱲᱟ ᱟᱨ ᱫᱩᱠ ᱨᱮᱱᱟᱜ ᱠᱟᱛᱷᱟ ᱪᱮᱫ ᱦᱚᱸ ᱵᱟᱝ ᱠᱟᱱᱟ᱾ ᱱᱤᱭᱟᱹ ᱫᱚ ᱟᱹᱫᱤᱵᱟᱹᱥᱤ ᱥᱟᱱᱛᱟᱲ ᱪᱮᱛᱟᱱ ᱨᱮ ᱢᱤᱫᱴᱮᱡ ᱚᱯᱚᱢᱟᱱ ᱠᱟᱱᱟ, ᱤᱥᱥᱚᱨ ᱪᱮᱛᱟᱱ ᱨᱮ ᱚᱯᱚᱢᱟᱱ ᱠᱟᱱᱟ, ᱟᱵᱚ ᱞᱟᱜᱟ ᱵᱚᱱ ᱨᱮᱱᱟᱜ ᱚᱯᱚᱢᱟᱱ ᱠᱟᱱᱟ᱾ ᱱᱤᱭᱟᱹ ᱫᱚ ᱢᱤᱫ ᱫᱷᱚᱨᱚᱱ ᱨᱮᱱᱟᱜ ᱜᱚᱜᱚᱡ ᱨᱮᱱᱟᱜ ᱚᱯᱚᱢᱟᱱ ᱠᱟᱱᱟ ᱱᱤᱭᱟᱹ ᱫᱚ᱾ ᱚᱱᱟ ᱞᱟᱹᱜᱤᱫ ᱛᱮ ᱟᱞᱮᱭᱟᱜ ᱱᱮᱦᱚᱨ ᱟᱨᱫᱟᱥ ᱛᱟᱦᱮᱱ ᱠᱟᱱᱟ, ᱱᱩᱭ ᱢᱟᱨᱟᱝ ᱵᱩᱨᱩ ᱡᱟᱦᱟᱸ ᱞᱮᱠᱟᱛᱮ ᱵᱟᱧᱪᱟᱣ ᱦᱩᱭᱩᱜᱼᱟ᱾ ᱱᱚᱣᱟ ᱟᱹᱫᱤᱵᱟᱹᱥᱤ ᱥᱮᱸᱜᱮᱞ ᱚᱵᱷᱤᱡᱟᱱ ᱥᱮᱫ ᱠᱷᱚᱱ ᱱᱚᱣᱟ ᱠᱟᱹᱢᱤ ᱪᱟᱞᱟᱜ ᱠᱟᱱᱟ, ᱢᱮᱱᱠᱷᱟᱱ ᱮᱴᱟᱜ ᱥᱚᱝᱜᱚᱴᱷᱚᱱ ᱥᱮ ᱮᱴᱟᱜ ᱥᱟᱱᱛᱟᱲ ᱥᱚᱢᱟᱡᱽ ᱨᱮᱱ ᱦᱚᱲ ᱱᱤᱛ ᱦᱚᱸ ᱵᱟᱠᱚ ᱵᱟᱰᱟᱭ ᱠᱟᱜᱼᱟ ᱥᱮ ᱪᱮᱫᱟᱜ ᱱᱚᱰᱮ ᱱᱚᱣᱟ ᱟᱱᱫᱳᱞᱚᱱ ᱠᱚᱨᱮ ᱵᱟᱝ ᱧᱮᱞᱚᱜ ᱠᱟᱱᱟ, ᱵᱟᱠᱚ ᱟᱸᱫᱳᱲ ᱮᱫᱟ, ᱡᱟᱹᱥᱛᱤ ᱟᱹᱰᱤ ᱠᱚᱢ ᱜᱮ ᱧᱮᱞᱚᱜ ᱠᱟᱱᱟ᱾ ᱥᱟᱱᱛᱟᱲ ᱢᱟᱠᱚ ᱟᱹᱰᱤ ᱜᱟᱱ ᱜᱮ ᱦᱮᱱᱟᱜ ᱠᱚᱣᱟ, ᱢᱮᱱᱠᱷᱟᱱ ᱪᱮᱫᱟᱜ ᱱᱚᱰᱮ ᱵᱟᱠᱚ ᱥᱮᱞᱮᱫᱚᱜ ᱠᱟᱱᱟ? ᱵᱟᱠᱚ ᱵᱟᱰᱟᱭᱟ ᱥᱮ ᱱᱩᱠᱩ ᱥᱚᱢᱟᱡᱽ ᱨᱮ ᱡᱟᱜᱽᱣᱟᱨ ᱵᱟᱹᱱᱩᱜ ᱠᱚᱣᱟ ᱡᱮ ᱱᱚᱣᱟ ᱠᱚ ᱨᱮᱡ ᱠᱟᱜ ᱞᱮᱭᱟ, ᱱᱚᱣᱟ ᱵᱟᱠᱚ ᱵᱟᱰᱟᱭᱟ? ᱵᱟᱰᱟᱭ ᱠᱟᱛᱷᱟ ᱚᱱᱠᱟᱱ ᱠᱟᱛᱷᱟ ᱫᱚ ᱵᱟᱝ ᱠᱟᱱᱟ, ᱡᱚᱛᱚ ᱜᱮᱠᱚ ᱵᱟᱰᱟᱭᱟ᱾ ᱱᱩᱠᱩ ᱪᱮᱛᱟᱱ ᱨᱮ, ᱱᱩᱠᱩ ᱢᱟᱨᱟᱝ ᱵᱩᱨᱩ ᱟᱨ ᱥᱚᱢᱟᱡᱽ ᱪᱮᱛᱟᱱ ᱨᱮ ᱫᱟᱭᱟ ᱫᱩᱞᱟᱹᱲ ᱫᱚᱨᱚᱫ ᱜᱚᱨᱚᱡᱽ ᱵᱟᱹᱱᱩᱜ ᱛᱟᱠᱚᱣᱟ᱾ ᱚᱱᱟ ᱞᱟᱹᱜᱤᱫ ᱛᱮ ᱱᱩᱠᱩᱣᱟᱜ ᱢᱟᱭᱟᱢ ᱜᱮ ᱵᱟᱝ ᱞᱚᱞᱚᱜ ᱠᱟᱱ ᱛᱟᱠᱚᱣᱟ᱾ ᱪᱤᱞᱤ ᱰᱟᱹᱝᱨᱤ ᱢᱟᱭᱟᱢ ᱪᱚ ᱩᱱᱠᱩᱣᱟᱜ ᱦᱚᱲᱢᱚ ᱨᱮ ᱢᱮᱱᱟᱜᱼᱟ᱾ ᱚᱱᱟ ᱞᱟᱹᱜᱤᱫ ᱛᱮᱜᱮ ᱱᱩᱠᱩ ᱛᱮᱦᱮᱧ ᱢᱟᱨᱟᱝ ᱵᱩᱨᱩᱭ ᱜᱩᱡᱩᱜ ᱠᱟᱱᱟ, ᱢᱟᱨᱟᱝ ᱵᱩᱨᱩ ᱠᱚ ᱨᱮᱡᱮ ᱠᱟᱱᱟ, ᱟᱨ ᱛᱮᱦᱮᱧ ᱩᱱᱠᱩᱣᱟᱜ ᱢᱚᱱᱮ ᱨᱮ ᱞᱚᱞᱚ ᱥᱮ ᱦᱟᱨᱠᱮᱛ ᱵᱟᱝ ᱟᱹᱭᱠᱟᱹᱜ ᱠᱟᱱᱟ᱾ ᱟᱹᱰᱤ ᱜᱟᱱ ᱥᱚᱝᱜᱚᱴᱷᱚᱱ ᱢᱮᱱᱟᱜ ᱠᱚᱣᱟ, ᱟᱹᱰᱤ ᱜᱟᱱ ᱥᱚᱠᱛᱤᱥᱟᱞᱤ ᱠᱚ ᱫᱮᱠᱷᱟᱣ ᱵᱟᱲᱟ ᱜᱮᱭᱟ, ᱢᱮᱱᱠᱷᱟᱱ ᱢᱟᱨᱟᱝ ᱵᱩᱨᱩ ᱠᱚ ᱨᱮᱡᱮ ᱠᱟᱱᱟ, ᱱᱚᱣᱟ ᱞᱟᱹᱜᱤᱫ ᱫᱚ ᱵᱟᱹᱱᱩᱜ ᱠᱚᱣᱟ, ᱡᱚᱛᱚ ᱠᱚ ᱡᱟᱹᱯᱤᱫ ᱟᱠᱟᱫᱟ᱾ ᱚᱱᱟ ᱞᱟᱹᱜᱤᱫ ᱛᱮ ᱟᱹᱫᱤᱵᱟᱹᱥᱤ ᱥᱮᱸᱜᱮᱞ ᱚᱵᱷᱤᱡᱟᱱ ᱠᱷᱚᱱ ᱟᱨᱦᱚᱸ ᱟᱨᱫᱟᱥ ᱮ ᱢᱮᱱ ᱮᱫᱟ ᱡᱮ ᱡᱟᱦᱟᱸ ᱛᱤᱱᱟᱹᱜ ᱵᱩᱨᱩ ᱢᱮᱱᱟᱜᱼᱟ, ᱡᱟᱦᱟᱸ ᱛᱤᱱᱟᱹᱜ ᱞᱟᱹᱴᱩ ᱞᱟᱹᱴᱩ ᱵᱩᱨᱩ ᱢᱮᱱᱟᱜᱼᱟ, ᱠᱮᱱᱫᱨᱚ ᱥᱚᱨᱠᱟᱨ ᱴᱷᱮᱱ ᱱᱤᱭᱟᱹ ᱫᱟᱹᱵᱤ ᱞᱮ ᱫᱚᱦᱚᱭᱮᱫᱟ, ᱡᱚᱛᱚ ᱵᱩᱨᱩ ᱟᱹᱫᱤᱵᱟᱹᱥᱤ ᱥᱟᱱᱛᱟᱲ ᱴᱷᱮᱱ ᱡᱤᱢᱟᱹ ᱠᱟᱜ ᱯᱮ, ᱠᱟᱨᱚᱱ ᱩᱱᱠᱩ ᱫᱚ ᱯᱨᱟᱠᱨᱤᱛᱤᱠ ᱵᱟᱧᱪᱟᱣ ᱟᱨ ᱡᱚᱛᱚ ᱞᱮᱠᱟᱱᱟᱜ ᱵᱟᱧᱪᱟᱣ ᱠᱚ ᱵᱟᱰᱟᱭᱟ ᱟᱹᱫᱤᱵᱟᱹᱥᱤ ᱫᱚ᱾ ᱟᱨ ᱯᱨᱟᱠᱨᱤᱛᱤᱠ ᱢᱟᱱᱮ ᱩᱱᱠᱩ ᱨᱮᱱ ᱵᱚᱸᱜᱟ ᱠᱟᱱᱟᱭ, ᱞᱟᱹᱴᱩ ᱵᱚᱸᱜᱟ ᱠᱟᱱᱟᱭ, ᱤᱥᱥᱚᱨ ᱠᱟᱱᱟᱭ᱾ ᱚᱱᱟ ᱞᱟᱹᱜᱤᱫ ᱛᱮ ᱟᱞᱮᱭᱟᱜ ᱛᱮᱦᱮᱧᱟᱜ ᱫᱟᱹᱵᱤ ᱦᱩᱭᱩᱜ ᱠᱟᱱᱟ, ᱡᱚᱛᱚ ᱵᱩᱨᱩ ᱟᱹᱫᱤᱵᱟᱹᱥᱤ ᱥᱟᱱᱛᱟᱲ ᱴᱷᱮᱱ ᱠᱚ ᱡᱤᱢᱟᱹ ᱠᱟᱜ ᱢᱟ᱾ ᱚᱱᱟ ᱰᱤᱮᱢ ᱢᱟᱫᱽᱫᱷᱚᱢ ᱛᱮ ᱟᱞᱮ ᱨᱟᱥᱴᱨᱚᱯᱚᱛᱤ ᱞᱮ ᱵᱟᱰᱟᱭ ᱦᱚᱪᱚᱭᱮᱫᱮ ᱠᱟᱱᱟ᱾ ᱡᱟᱦᱟᱸ ᱞᱮᱠᱟ ᱨᱟᱢ ᱢᱚᱱᱫᱤᱨ ᱢᱮᱱᱛᱮ ᱚᱱᱟ ᱵᱟᱵᱨᱤ ᱢᱚᱥᱡᱤᱫ ᱨᱟᱹᱯᱩᱫ ᱠᱟᱛᱮ ᱦᱤᱱᱫᱩ ᱠᱚ ᱟᱹᱰᱤ ᱢᱟᱨᱟᱝ ᱡᱟᱜᱽᱣᱟᱨ ᱱᱟᱠᱚ, ᱡᱟᱜᱽᱣᱟᱨ ᱠᱟᱛᱮ ᱚᱱᱟ ᱡᱟᱦᱟᱸ ᱢᱚᱥᱡᱤᱫ ᱛᱟᱦᱮᱸ ᱠᱟᱱᱟ ᱢᱩᱥᱚᱞᱢᱟᱱ ᱠᱚᱣᱟᱜ, ᱱᱚᱣᱟ ᱠᱚ ᱨᱮᱡ ᱨᱩᱣᱟᱹᱲ ᱠᱮᱫᱟ᱾ ᱡᱟᱦᱟᱸ ᱚᱱᱠᱟ ᱟᱱᱫᱳᱞᱚᱱ ᱱᱚᱣᱟ ᱦᱩᱭ ᱨᱟᱠᱟᱵ ᱫᱟᱲᱮᱭᱟᱜᱼᱟ ᱥᱮ ᱚᱱᱠᱟ ᱵᱟᱝ ᱵᱩᱡᱷᱟᱹᱜ ᱠᱟᱱᱟ ᱡᱮ ᱦᱚᱲ ᱡᱟᱜᱽᱣᱟᱨ ᱵᱟᱹᱱᱩᱜ ᱠᱚᱛᱮ ᱱᱚᱝᱠᱟ ᱫᱚ ᱵᱟᱝ ᱦᱩᱭ ᱫᱟᱲᱮᱭᱟᱜᱼᱟ, ᱱᱚᱣᱟ ᱵᱟᱝ ᱨᱩᱣᱟᱹᱲ ᱫᱟᱲᱮᱭᱟᱜᱼᱟ, ᱱᱚᱝᱠᱟ? ᱦᱩᱭᱩᱜᱼᱟ, ᱦᱩᱭᱩᱜᱼᱟ, ᱱᱤᱭᱟᱹ ᱫᱚ ᱱᱤᱦᱟᱹᱛ ᱦᱩᱭᱩᱜᱼᱟ᱾ ᱟᱞᱮ ᱞᱮ ᱠᱳᱥᱤᱥ ᱫᱟ ᱟᱹᱫᱤᱵᱟᱹᱥᱤ ᱥᱮᱸᱜᱮᱞ ᱚᱵᱷᱤᱡᱟᱱ ᱯᱟᱦᱴᱟ ᱥᱮᱫ ᱠᱷᱚᱱ, ᱡᱟᱛᱮ ᱱᱤᱭᱟᱹ ᱟᱹᱫᱤᱵᱟᱹᱥᱤ ᱢᱟᱨᱟᱝ ᱵᱩᱨᱩ ᱠᱟᱱᱟᱭ, ᱱᱚᱣᱟ ᱞᱟᱹᱜᱤᱫ ᱦᱚᱲ ᱠᱚ ᱡᱚᱴᱟᱣᱟ ᱥᱟᱸᱜᱮ ᱠᱮ ᱥᱟᱸᱜᱮ, ᱟᱨ ᱱᱚᱣᱟ ᱞᱮ ᱨᱮᱡ ᱨᱩᱣᱟᱹᱲᱟ᱾ ᱡᱟᱦᱟᱸ ᱞᱮᱠᱟ ᱠᱤᱥᱤ ᱵᱷᱤ ᱦᱟᱞᱚᱛ ᱢᱮ ᱟᱞᱮ ᱞᱮ ᱨᱮᱡ ᱨᱩᱣᱟᱹᱲ ᱜᱮᱭᱟ ᱱᱤᱭᱟᱹ ᱢᱟᱨᱟᱝ ᱵᱩᱨᱩ᱾ ᱡᱟᱦᱟᱸ ᱞᱮᱠᱟ ᱦᱤᱱᱫᱩ ᱥᱚᱢᱟᱡᱽ ᱨᱮᱠᱚ ᱧᱮᱞ ᱞᱮᱱᱟ, ᱡᱟᱦᱟᱸ ᱚᱱᱟ ᱵᱟᱵᱽᱨᱤ ᱢᱚᱥᱡᱤᱫ, ᱚᱱᱟ ᱠᱚ ᱨᱮᱡ ᱨᱩᱣᱟᱹᱲ ᱠᱮᱫᱟ, ᱨᱟᱢ ᱢᱚᱱᱫᱤᱨ ᱠᱚ ᱵᱮᱱᱟᱣ ᱠᱮᱫᱟ᱾ ᱱᱚᱝᱠᱟ ᱟᱹᱰᱤ ᱢᱟᱨᱟᱝ, ᱟᱹᱰᱤᱜᱟᱱ ᱡᱚᱛᱚ ᱞᱮᱠᱟ ᱠᱚ ᱧᱮᱞ ᱞᱮᱱᱟ, ᱡᱚᱛᱚ ᱡᱟᱦᱟᱸ ᱯᱟᱨᱴᱤ ᱨᱮᱠᱚ ᱛᱟᱦᱮᱱ, ᱡᱟᱦᱟᱸ ᱥᱚᱝᱜᱚᱴᱷᱚᱱ ᱨᱮᱠᱚ ᱛᱟᱦᱮᱱ, ᱱᱚᱝᱠᱟ ᱠᱟᱛᱮ ᱱᱚᱣᱟ ᱨᱟᱢ ᱢᱚᱱᱫᱤᱨ ᱠᱚ ᱨᱮᱡ ᱨᱩᱣᱟᱹᱲ ᱠᱮᱫᱟ᱾ ᱢᱮᱱᱠᱷᱟᱱ ᱱᱚᱣᱟ ᱱᱚᱝᱠᱟ ᱢᱟ ᱵᱟᱠᱚ ᱧᱮᱞᱚᱜ ᱠᱟᱱᱟ ᱨᱮᱡ ᱨᱩᱣᱟᱹᱲ ᱞᱮᱠᱟ ᱢᱟ᱾ ᱦᱳᱭ, ᱵᱟᱠᱚ ᱧᱮᱞᱚᱜ ᱠᱟᱱᱟ, ᱠᱟᱨᱚᱱ ᱱᱩᱠᱩ ᱠᱚ ᱛᱟᱞᱟᱨᱮ ᱚᱱᱟ ᱢᱚᱜᱚᱡᱽ, ᱚᱱᱟ ᱥᱮᱱᱴᱤᱢᱮᱱᱴ ᱵᱟᱝ ᱵᱚᱞᱚ ᱟᱠᱟᱫ ᱠᱚᱣᱟ᱾ ᱛᱚᱵᱮ ᱟᱞᱮ ᱞᱮ ᱠᱳᱥᱤᱥ ᱮᱫᱟ ᱡᱮ ᱱᱤᱭᱟᱹ ᱢᱟᱨᱟᱝ ᱵᱩᱨᱩ ᱫᱚ ᱟᱞᱮ ᱡᱮᱱ ᱥᱚᱢᱯᱨᱚᱫᱟᱭ ᱫᱚ ᱵᱟᱞᱮ ᱦᱩᱭ ᱦᱚᱪᱚᱣᱟᱜᱼᱟ᱾ ᱱᱤᱛᱚᱜ ᱢᱟᱨᱟᱝ ᱵᱩᱨᱩ ᱫᱚ ᱟᱹᱫᱤᱵᱟᱹᱥᱤ ᱨᱮᱱ ᱤᱥᱥᱚᱨ ᱠᱟᱱᱟᱭ, ᱜᱚᱰ ᱠᱟᱱᱟᱭ, ᱵᱷᱚᱜᱚᱵᱟᱱ ᱠᱟᱱᱟᱭ, ᱴᱷᱤᱠ ᱜᱮᱭᱟ? ᱡᱚᱛᱚ ᱠᱷᱚᱱ ᱞᱟᱹᱴᱩ, ᱢᱟᱱᱮ, ᱨᱟᱢ ᱢᱚᱱᱫᱤᱨ, ᱚᱱᱟ ᱠᱷᱚᱡ ᱫᱚ ᱵᱟᱭ ᱠᱚᱢᱚᱜᱼᱟ, ᱠᱟᱨᱚᱱ ᱯᱨᱟᱠᱨᱤᱛᱤᱠ ᱫᱚ ᱡᱚᱛᱚ ᱠᱷᱚᱱᱮ ᱞᱟᱹᱴᱩᱣᱟ᱾ ᱯᱨᱟᱠᱨᱤᱛᱤᱠ ᱵᱟᱧᱪᱟᱣ, ᱛᱚᱵᱮ ᱫᱷᱟᱹᱨᱛᱤ ᱡᱟᱠᱟᱛ ᱨᱮᱱ ᱟᱹᱫᱤᱵᱟᱹᱥᱤ ᱥᱮ ᱵᱟᱫ ᱵᱟᱹᱠᱤ ᱦᱚᱲ ᱠᱚ ᱵᱟᱧᱪᱟᱣ ᱫᱟᱲᱮᱭᱟᱜᱼᱟ᱾ ᱯᱨᱟᱠᱨᱤᱛᱤᱠ ᱡᱩᱫᱤ ᱵᱟᱝ ᱵᱟᱧᱪᱟᱣ, ᱚᱠᱚᱭ ᱦᱚᱸ ᱵᱟᱠᱚ ᱵᱟᱧᱪᱟᱣ ᱫᱟᱲᱮᱭᱟᱜᱼᱟ᱾ ᱱᱤᱭᱟᱹ ᱫᱷᱟᱹᱨᱛᱤ ᱨᱮ ᱚᱠᱚᱭ ᱜᱮ ᱵᱟᱠᱚ ᱵᱟᱧᱪᱟᱣ᱾ ᱚᱱᱟ ᱞᱟᱹᱜᱤᱫ ᱛᱮ ᱯᱨᱟᱠᱨᱤᱛᱤᱠ ᱥᱟᱞᱟᱜ ᱛᱮ ᱟᱞᱮᱨᱮᱱ ᱤᱥᱥᱚᱨ ᱛᱟᱞᱢᱤᱞ ᱢᱮᱱᱟᱭᱟ, ᱥᱟᱢᱚᱧᱡᱚᱥᱥᱚ ᱢᱮᱱᱟᱭᱟ, ᱟᱨ ᱩᱱᱤ ᱟᱹᱰᱤ ᱢᱟᱨᱟᱝ ᱠᱮᱴᱮᱡ ᱟᱨ ᱫᱚᱲᱦᱚ ᱠᱟᱱ ᱛᱟᱞᱮᱭᱟᱭ᱾ ᱱᱩᱭ ᱞᱮ ᱵᱟᱧᱪᱟᱣᱮᱭᱟ, ᱱᱤᱭᱟᱹ ᱫᱷᱟᱹᱨᱛᱤ ᱡᱟᱠᱟᱛ ᱨᱮᱱ ᱡᱟᱦᱟᱸ ᱛᱤᱱᱟᱹᱜ ᱟᱹᱫᱤᱵᱟᱹᱥᱤ ᱟᱨ ᱵᱟᱫ ᱵᱟᱹᱠᱤ ᱠᱚ ᱢᱮᱱᱟᱜ ᱠᱚᱣᱟ, ᱡᱚᱛᱚ ᱠᱚ ᱵᱟᱧᱪᱟᱣ ᱫᱟᱲᱮᱭᱟᱜᱼᱟ᱾ ᱚᱱᱟ ᱞᱟᱹᱜᱤᱫ ᱛᱮ ᱡᱮᱱ ᱥᱚᱢᱟᱡᱽ ᱨᱮᱱ ᱛᱮᱫᱚ ᱱᱩᱭ ᱵᱟᱞᱮ ᱪᱟᱞᱟᱣ ᱦᱚᱪᱚ ᱫᱟᱲᱮᱭᱟᱜᱼᱟ, ᱟᱞᱮ ᱞᱮ ᱨᱮᱡ ᱦᱟᱛᱟᱣ ᱜᱮᱭᱟ᱾ ᱡᱟᱦᱟᱸ ᱞᱮᱠᱟ ᱱᱤᱛᱚᱜ ᱧᱮᱞᱚᱜ ᱠᱟᱱᱟ, ᱟᱹᱰᱤᱜᱟᱱ ᱥᱚᱝᱜᱚᱴᱷᱚᱱ ᱵᱟᱠᱚ ᱜᱚᱲᱚᱜ ᱠᱟᱱᱟ, ᱥᱚᱢᱟᱡᱽ ᱨᱮᱱ ᱦᱚᱲ ᱵᱟᱠᱚ ᱜᱚᱲᱚᱜ ᱠᱟᱱᱟ, ᱩᱱᱠᱩ ᱞᱟᱹᱜᱤᱫ ᱪᱮᱫ ᱥᱟᱸᱫᱮᱥ ᱵᱮᱱ ᱮᱢ ᱠᱮᱭᱟ ᱟᱯᱮ ᱱᱚᱣᱟ ᱟᱹᱫᱤᱵᱟᱹᱥᱤ ᱥᱮᱸᱜᱮᱞ ᱚᱵᱷᱤᱡᱟᱱ ᱥᱮᱫ ᱠᱷᱚᱱ? ᱱᱩᱠᱩ ᱞᱟᱹᱜᱤᱫ ᱥᱟᱸᱫᱮᱥ ᱞᱤᱧ ᱢᱮᱱᱫᱟ, ᱜᱚᱲᱚᱜ ᱯᱮ, ᱟᱨ ᱵᱟᱠᱷᱟᱱ ᱫᱚ ᱥᱟᱦᱟ ᱯᱮ, ᱢᱟᱨᱟᱝ ᱵᱩᱨᱩ ᱨᱚᱲ ᱜᱮ ᱵᱟᱹᱜᱤ ᱯᱮ᱾ ᱦᱳᱭ, ᱜᱚᱲᱚᱜ ᱯᱮ, ᱟᱨ ᱵᱟᱠᱷᱟᱡ ᱟᱹᱫᱤᱵᱟᱹᱥᱤ ᱥᱟᱱᱛᱟᱲ ᱞᱟᱹᱭ ᱵᱟᱹᱜᱤ ᱯᱮ᱾ ᱜᱚᱲᱚᱜ ᱯᱮ, ᱟᱨ ᱵᱟᱠᱷᱟᱡ ᱪᱮᱫ ᱠᱚ ᱟᱹᱫᱤᱵᱟᱹᱥᱤ ᱥᱟᱱᱛᱟᱲ ᱨᱮᱱᱟᱜ ᱡᱟᱦᱟᱸ ᱡᱩᱲᱩ ᱢᱮᱱᱟᱜᱼᱟ, ᱥᱚᱢᱟᱡᱽ ᱡᱩᱲᱩ, ᱱᱚᱣᱟ ᱠᱚ ᱟᱯᱮ ᱟᱞᱚ ᱯᱮ ᱦᱟᱛᱟᱣᱟ᱾ ᱠᱟᱨᱚᱱ ᱱᱚᱣᱟ ᱫᱚ ᱟᱹᱫᱤᱵᱟᱹᱥᱤ ᱥᱚᱢᱟᱡᱽ ᱨᱮᱱᱟᱜ ᱠᱟᱱᱟ, ᱥᱟᱱᱛᱟᱲ ᱥᱚᱢᱟᱡᱽ ᱨᱮᱱᱟᱜ ᱠᱟᱱᱟ, ᱵᱚᱸᱜᱟ ᱵᱩᱨᱩ, ᱯᱨᱟᱠᱨᱤᱛᱤᱠ, ᱟᱨ ᱱᱚᱣᱟ ᱞᱟᱹᱜᱤᱫ ᱛᱮ ᱥᱟᱱᱟᱢᱟᱜ ᱠᱤᱪᱷᱩ ᱡᱩᱲᱩ ᱠᱚ ᱮᱢ ᱠᱟᱜ ᱵᱚᱱᱟ ᱥᱚᱨᱠᱟᱨ ᱦᱚᱸ᱾ ᱟᱫᱚ ᱚᱱᱟ ᱞᱟᱹᱜᱤᱫ ᱛᱮ ᱟᱞᱮᱭᱟᱜ ᱟᱨᱫᱟᱥ ᱛᱟᱦᱮᱸ ᱠᱟᱱᱟ, ᱦᱳᱭ, ᱟᱯᱮ ᱡᱟᱦᱟᱸ ᱛᱤᱱᱟᱹᱜ ᱢᱮᱱᱟᱜ ᱯᱮᱭᱟ, ᱜᱚᱲᱚᱜ ᱯᱮ, ᱟᱨ ᱵᱟᱠᱷᱟᱱ ᱫᱚ ᱡᱩᱲᱩ ᱟᱞᱚ ᱯᱮ ᱦᱟᱛᱟᱣᱟ᱾ ᱜᱚᱲᱚᱜ ᱯᱮ ᱢᱟᱨᱟᱝ ᱵᱩᱨᱩ ᱵᱟᱧᱪᱟᱣ ᱞᱟᱹᱜᱤᱫ, ᱟᱨ ᱵᱟᱠᱷᱟᱱ ᱫᱚ ᱟᱹᱫᱤᱵᱟᱹᱥᱤ ᱟᱞᱚ ᱯᱮ ᱞᱟᱹᱭᱚᱜᱼᱟ᱾ ᱡᱩᱲᱩ ᱫᱚ ᱚᱠᱟ ᱞᱮᱠᱟᱱ ᱡᱩᱲᱩ ᱵᱮᱱ ᱞᱟᱹᱭ ᱦᱚᱪᱚᱭᱮᱫᱟ? ᱱᱚᱰᱮ ᱫᱚ ᱡᱩᱲᱩ ᱫᱚ ᱟᱹᱰᱤ ᱞᱮᱠᱟᱱ ᱡᱩᱲᱩ ᱢᱮᱱᱟᱜᱼᱟ, ᱥᱚᱝᱨᱚᱠᱷᱚᱱ ᱡᱩᱲᱩ, ᱥᱚᱝᱨᱚᱠᱷᱚᱱ ᱡᱩᱲᱩ, ᱪᱮᱫ ᱠᱚ ᱢᱮᱛᱟᱜ ᱠᱟᱱᱟ, ᱟᱵᱚᱣᱟᱜ ᱦᱟᱥᱟ, ᱵᱷᱟᱥᱟ, ᱟᱨᱦᱚᱸ ᱟᱹᱰᱤᱜᱟᱱ ᱱᱚᱝᱠᱟᱱᱟᱜ ᱡᱩᱲᱩ ᱢᱮᱱᱟᱜᱼᱟ ᱥᱟᱝᱵᱤᱫᱷᱟᱱᱤᱠ ᱠᱟᱹᱱᱩᱱ ᱞᱮᱠᱟᱛᱮ᱾ ᱡᱮᱨᱚᱠᱚᱢ ᱱᱚᱠᱨᱤᱭ ᱫᱟᱠᱚ, ᱵᱷᱳᱴ ᱨᱮᱠᱚ ᱛᱤᱸᱜᱩᱜ ᱠᱟᱱᱟ, ᱮᱢᱯᱤ ᱮᱢᱮᱞᱮ ᱠᱚ ᱵᱮᱱᱟᱜ ᱠᱟᱱᱟ, ᱱᱩᱠᱩ ᱦᱚᱸᱛᱚ ᱨᱚᱲ ᱩᱪᱤᱛ᱾ ᱱᱩᱠᱩ ᱦᱚᱸ ᱛᱮᱦᱮᱧ ᱪᱮᱫᱟᱜ ᱵᱟᱠᱚ ᱨᱚᱲ ᱮᱫᱟ? ᱱᱩᱠᱩ ᱪᱮᱫᱟᱜ ᱵᱩᱨᱩᱢ ᱜᱟᱹᱭ, ᱵᱚᱰᱟ ᱵᱤᱧ ᱞᱮᱠᱟ ᱠᱚ ᱛᱷᱤᱨ ᱟᱠᱟᱱᱟ? ᱱᱩᱠᱩᱣᱟᱜ ᱞᱟᱹᱭ ᱨᱮᱱᱟᱜ ᱩᱪᱤᱛ ᱠᱟᱱᱟ ᱡᱮ ᱱᱤᱭᱟᱹ ᱢᱟᱨᱟᱝ ᱵᱩᱨᱩ ᱯᱟᱨᱟᱥᱱᱟᱛᱷ ᱫᱚ ᱟᱹᱫᱤᱵᱟᱹᱥᱤᱭᱟᱜ ᱠᱟᱱᱟ, ᱟᱞᱮ ᱨᱮᱱᱟᱜ ᱡᱩᱜᱽ ᱡᱟᱦᱮᱨ ᱠᱟᱱᱟ, ᱟᱞᱮ ᱨᱮᱱ ᱤᱥᱥᱚᱨ ᱠᱟᱱᱟᱭ᱾ ᱱᱩᱭ ᱟᱞᱚᱯᱮ ᱦᱟᱹᱱᱟᱹᱱᱤᱭᱟ, ᱱᱩᱭ ᱫᱚ ᱟᱞᱮ ᱡᱟᱦᱟᱸ ᱞᱮᱠᱟ ᱛᱮᱞᱮ ᱵᱟᱧᱪᱟᱣ ᱨᱩᱣᱟᱹᱲᱟ᱾ ᱱᱩᱠᱩ ᱦᱚᱸᱛᱚ ᱦᱟᱝᱜᱟᱢᱟ ᱠᱚ ᱨᱟᱠᱟᱵ ᱜᱮᱭᱟ, ᱯᱟᱨᱞᱟᱢᱮᱱᱴ ᱨᱮᱠᱚ ᱨᱟᱠᱟᱵ ᱜᱮᱭᱟ, ᱞᱳᱠᱥᱚᱵᱷᱟ ᱨᱮᱠᱚ ᱨᱟᱠᱟᱵ ᱜᱮᱭᱟ, ᱵᱤᱫᱷᱟᱱ ᱥᱚᱵᱷᱟ ᱨᱮᱠᱚ ᱨᱟᱠᱟᱵ ᱜᱮᱭᱟ, ᱢᱮᱱᱠᱷᱟᱱ ᱱᱤᱛ ᱫᱷᱟᱹᱵᱤᱡ ᱛᱮ ᱵᱟᱠᱚ ᱨᱟᱠᱟᱵ ᱮᱫᱟ᱾ ᱪᱮᱫᱟᱜ? ᱱᱚᱣᱟ ᱜᱮ ᱩᱱᱠᱩ ᱡᱟᱦᱟᱸ ᱛᱤᱱᱟᱹᱜ ᱮᱢᱯᱤ ᱮᱢᱮᱞᱮ ᱠᱚ ᱢᱮᱱᱟᱜ ᱠᱚᱣᱟ ᱟᱨ ᱵᱟᱫ ᱵᱟᱹᱠᱤ ᱮᱴᱟᱜ ᱥᱚᱝᱜᱚᱴᱷᱚᱱ ᱠᱚ ᱢᱮᱱᱟᱜ ᱠᱚᱣᱟ, ᱱᱚᱣᱟᱴᱟᱜ ᱤᱧᱟᱹᱜ ᱠᱩᱠᱞᱤ ᱠᱟᱱᱟ᱾ ᱟᱨ ᱵᱟᱠᱷᱟᱱ ᱨᱤᱡᱟᱨᱵᱷᱮᱥᱚᱱ ᱟᱞᱚᱯᱮ ᱦᱟᱛᱟᱣᱟ, ᱨᱤᱡᱟᱨᱵᱷ ᱥᱤᱴ ᱥᱚᱢᱟᱡᱽ ᱡᱩᱲᱩ ᱟᱞᱚᱯᱮ ᱦᱟᱛᱟᱣᱟ, ᱟᱞᱮ ᱵᱟᱞᱮ ᱮᱢᱟ᱾ ᱡᱟᱦᱟᱸᱭ ᱟᱹᱰᱤᱜᱟᱱ ᱥᱚᱝᱜᱚᱴᱷᱚᱱ ᱨᱮ ᱵᱟᱹᱱᱩᱜ ᱠᱚᱣᱟ, ᱩᱱᱠᱩ ᱫᱚ ᱱᱤᱭᱩᱴᱨᱟᱞ ᱨᱮᱜᱮ ᱦᱮᱱᱟᱜ ᱠᱚᱣᱟ᱾ ᱩᱱᱠᱩ ᱡᱟᱦᱟᱸ ᱞᱮᱠᱟ ᱯᱮ ᱡᱟᱜᱣᱟᱨᱮᱫ ᱠᱚᱣᱟ ᱥᱮ ᱪᱮᱫ ᱞᱮᱠᱟ? ᱩᱱᱠᱩ ᱱᱤᱭᱩᱴᱨᱟᱞ ᱵᱟᱞᱟ ᱦᱚᱸᱞᱮ ᱜᱩᱛᱩ ᱵᱮᱨᱮᱫ ᱠᱚᱣᱟ᱾ ᱡᱩᱫᱤ ᱵᱟᱠᱚ ᱵᱮᱨᱮᱫᱚᱜᱼᱟ, ᱮᱱᱠᱷᱟᱱ ᱢᱤᱫ ᱫᱤᱱ ᱦᱤᱞᱳᱜ ᱟᱹᱫᱤᱵᱟᱹᱥᱤ ᱥᱮᱸᱜᱮᱞ ᱚᱵᱷᱤᱡᱟᱱ ᱵᱟᱭ ᱤᱠᱟᱹ ᱠᱚᱣᱟ᱾ ᱥᱟᱯᱷᱟ ᱠᱟᱛᱷᱟ ᱱᱤᱭᱟᱹ, ᱥᱚᱢᱟᱡᱽ ᱵᱟᱭ ᱤᱠᱟᱹ ᱠᱚᱣᱟ᱾ ᱡᱟᱦᱟᱸᱭ ᱵᱟᱠᱚ ᱵᱮᱨᱮᱫᱚᱜ ᱠᱟᱱᱟ, ᱟᱞᱮ ᱞᱮ ᱪᱮᱥᱴᱟᱭᱮᱫᱟ ᱵᱮᱨᱮᱫᱚᱜ ᱢᱟᱠᱚ, ᱡᱩᱫᱤ ᱵᱟᱠᱚ ᱵᱮᱨᱮᱫᱚᱜᱼᱟ, ᱮᱱᱠᱷᱟᱱ ᱟᱞᱮ ᱜᱩᱛᱩ ᱵᱮᱨᱮᱫ ᱠᱚᱣᱟᱞᱮ, ᱟᱛᱳ ᱟᱛᱳ ᱞᱮ ᱪᱟᱞᱟᱜᱼᱟ᱾ ᱟᱹᱞᱤᱧᱟᱜ ᱧᱩᱛᱩᱢ, ᱟᱨ ᱠᱷᱟᱥ ᱠᱟᱨᱛᱮ ᱟᱨ ᱢᱤᱫᱴᱮᱱ ᱠᱟᱛᱷᱟᱧ ᱞᱟᱹᱭᱫᱟ, ᱟᱵᱚᱨᱮᱱ ᱢᱟᱹᱡᱷᱤ ᱯᱟᱨᱟᱱᱤᱠ ᱡᱟᱦᱟᱸ ᱛᱤᱱᱟᱹᱜ ᱢᱮᱱᱟᱜ ᱠᱚᱣᱟ, ᱢᱟᱹᱡᱷᱤ ᱯᱟᱨᱟᱱᱤᱠ ᱱᱚᱣᱟ ᱠᱟᱛᱷᱟ ᱨᱟᱠᱟᱵ ᱡᱟᱹᱨᱩᱲ᱾ ᱢᱟᱹᱡᱷᱤ ᱯᱟᱨᱜᱟᱱᱟ ᱠᱚᱠᱚ ᱨᱟᱠᱟᱵ ᱜᱮᱭᱟ ᱱᱤᱭᱟᱹ ᱠᱟᱛᱷᱟ, ᱢᱮᱱᱠᱷᱟᱱ ᱱᱤᱛ ᱫᱷᱟᱹᱵᱤᱡ ᱛᱮ ᱢᱟᱹᱡᱷᱤ ᱯᱟᱨᱜᱟᱱᱟ ᱠᱚ ᱛᱷᱤᱨ ᱟᱠᱟᱱᱟ ᱟᱨ ᱟᱛᱳ ᱠᱚ ᱪᱟᱞᱟᱣ ᱮᱫᱟ᱾ ᱪᱮᱫ ᱚᱱᱟ ᱨᱩᱢᱩᱜ ᱵᱩᱞᱩᱜ ᱰᱟᱸᱰᱚᱢ ᱦᱤᱥᱟᱹ ᱥᱩᱭᱟᱹ ᱞᱟᱹᱜᱤᱫ ᱜᱮ, ᱦᱟᱺᱰᱤ ᱞᱟᱹᱜᱤᱫ ᱜᱮ? ᱟᱨ ᱱᱚᱰᱮ ᱢᱟᱨᱟᱝ ᱵᱩᱨᱩ ᱠᱚ ᱨᱮᱡᱮ ᱠᱟᱱ ᱫᱚ, ᱟᱢ ᱚᱠᱟᱨᱮᱢ ᱛᱟᱦᱮᱱ ᱠᱟᱱᱟ ᱩᱱ ᱥᱚᱢᱚᱭ? ᱚᱠᱟᱨᱮ ᱢᱟᱹᱡᱷᱤ ᱯᱟᱨᱜᱟᱱᱟ? ᱪᱮᱫᱟᱜ ᱛᱮᱦᱮᱧ ᱞᱮᱠᱟᱱ ᱫᱤᱱ ᱪᱮᱫᱟᱜ ᱵᱟᱢ ᱞᱟᱹᱭᱫᱟ? ᱟᱢᱨᱮᱱ ᱢᱟ ᱠᱷᱟᱛᱨᱟ ᱨᱮ ᱢᱮᱱᱟᱢᱟ, ᱟᱢᱨᱮᱱ ᱵᱚᱸᱜᱟ ᱠᱷᱟᱛᱨᱟ ᱨᱮ ᱢᱮᱱᱟᱢᱟ, ᱟᱢ ᱠᱷᱟᱛᱨᱟ ᱨᱮ ᱢᱮᱱᱟᱢᱟ, ᱥᱚᱢᱟᱡᱽ ᱠᱷᱟᱛᱨᱟ ᱨᱮ ᱢᱮᱱᱟᱢᱟ, ᱢᱮᱱᱠᱷᱟᱱ ᱪᱮᱫᱟᱜ ᱮᱢ ᱡᱟᱹᱯᱤᱫ ᱠᱮᱫᱟ ᱛᱮᱦᱮᱧ? ᱦᱳᱭ, ᱵᱮᱨᱮᱫᱚᱢ, ᱟᱨ ᱵᱟᱠᱷᱟᱱ ᱟᱞᱮ ᱞᱮ ᱵᱮᱨᱮᱫ ᱢᱮᱭᱟ᱾ ᱱᱤᱭᱟᱹ ᱜᱮ ᱟᱞᱮ᱾ ᱟᱵᱮᱱᱟᱜ ᱧᱩᱛᱩᱢ? ᱟᱹᱞᱤᱧᱟᱜ ᱧᱩᱛᱩᱢ ᱢᱳᱦᱚᱱ ᱦᱟᱸᱥᱫᱟ, ᱟᱹᱞᱤᱧ ᱢᱟᱞᱫᱟ ᱡᱳᱱ ᱟᱹᱫᱤᱵᱟᱹᱥᱤ ᱥᱮᱸᱜᱮᱞ ᱚᱵᱷᱤᱡᱟᱱ ᱨᱮᱱ ᱯᱨᱮᱥᱤᱰᱮᱱᱴ᱾ ᱛᱷᱚᱲᱟ ᱛᱷᱚᱲᱟ᱾